ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱵᱟᱹᱭᱥᱟᱹᱠᱷ ᱵᱚᱸᱜᱟ ᱨᱮᱭᱟᱜ 26 ᱢᱟᱹᱦᱤᱛ᱾ ᱛᱮᱦᱮᱧ ᱟᱠᱷᱲᱟ ᱨᱮᱭᱟᱜ ᱮᱛᱚᱦᱚᱵ ᱨᱮᱫᱚ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱵᱚᱱ ᱟᱸᱡᱚᱢ ᱜᱚᱫ ᱞᱮᱜᱮ᱾ ᱥᱮᱨᱮᱧ ᱨᱮᱫᱚ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱥᱩᱠᱷᱤ ᱢᱟᱱᱰᱤ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱥᱩᱠᱷᱤ ᱢᱟᱱᱰᱤ, ᱴᱷᱟᱠᱩᱨᱢᱩᱱᱤ ᱦᱮᱢᱵᱽᱨᱚᱢ ᱟᱨ ᱯᱷᱩᱞᱢᱩᱱᱤ ᱢᱟᱱᱰᱤ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱢᱮᱱ ᱟᱠᱟᱫᱟ ᱡᱮ ᱯᱚᱪᱷᱤᱢ ᱵᱟᱝᱞᱟ, ᱟᱥᱟᱢ ᱟᱨ ᱯᱩᱫᱩᱪᱮᱨᱤ ᱵᱤᱫᱷᱟᱱ ᱥᱚᱵᱷᱟ ᱵᱟᱪᱷᱱᱟᱣ ᱨᱮ ᱵᱤᱡᱮᱯᱤᱭᱟᱜ ᱡᱤᱛᱠᱟᱹᱨ ᱫᱚ ᱟᱡᱟᱜ ᱥᱚᱨᱠᱟᱨᱟᱜ ᱥᱟᱯᱲᱟᱣ ᱡᱟᱹᱛᱤᱭᱟᱹᱨᱤ ᱱᱤᱛᱤ ᱪᱮᱛᱟᱱ ᱫᱤᱥᱚᱢ ᱦᱚᱲ ᱠᱚᱣᱟᱜ ᱜᱟᱹᱦᱤᱨ ᱥᱟᱯᱳᱨᱴ ᱟᱨ ᱯᱟᱹᱛᱭᱟᱹᱣ ᱨᱮᱭᱟᱜ ᱜᱮ ᱢᱤᱫ ᱯᱨᱚᱢᱟᱱ ᱠᱟᱱᱟ᱾ ᱠᱚᱨᱱᱟᱴᱚᱠ ᱨᱮᱭᱟᱜ ᱵᱮᱝᱜᱟᱞᱩᱨᱩ ᱨᱮ ᱛᱮᱦᱮᱧ ᱵᱤᱡᱮᱯᱤᱭᱟᱜ ᱥᱟᱯᱲᱟᱣ ᱢᱤᱫ ᱡᱚᱢᱮᱞᱟᱭ ᱨᱮ ᱟᱡᱟᱜ ᱞᱮᱠᱪᱟᱨ ᱨᱮ ᱢᱟᱱᱚᱛᱟᱱ ᱢᱳᱫᱤᱭ ᱢᱮᱱ ᱟᱠᱟᱫᱟ ᱡᱮ ᱫᱤᱥᱚᱢ ᱨᱮ ᱱᱤᱛ ᱱᱚᱝᱠᱟᱱ ᱢᱤᱫᱴᱟᱝ ᱥᱚᱨᱠᱟᱨ ᱡᱟᱹᱨᱩᱲᱚᱜ ᱠᱟᱱᱟ, ᱡᱟᱦᱟᱸᱭ ᱫᱚ ᱡᱷᱚᱛᱚᱢ ᱟᱱᱟᱴ ᱠᱚᱨᱮᱱᱟᱜ ᱞᱚᱜᱚᱱ ᱢᱟᱪᱷᱟᱭ ᱥᱚᱞᱦᱮ ᱫᱟᱲᱮᱭᱟᱜᱼᱟ ᱟᱨ ᱱᱟᱯᱟᱭ ᱥᱟᱥᱚᱱ ᱛᱟᱹᱨᱤ ᱛᱟᱞᱟᱛᱮ ᱫᱤᱥᱚᱢ ᱞᱟᱦᱟᱜ ᱦᱚᱨᱛᱮᱭ ᱥᱚᱛᱚᱜ ᱤᱫᱤ ᱫᱟᱲᱮ ᱠᱮᱭᱟ᱾ ᱢᱟᱨᱟᱝ ᱢᱚᱱᱛᱨᱤ ᱫᱚ ᱟᱡᱟᱜ ᱞᱮᱠᱪᱟᱨ ᱨᱮ ᱟᱨᱦᱚᱸᱭ ᱢᱮᱱ ᱟᱠᱟᱫᱟ ᱡᱮ ᱯᱚᱪᱷᱤᱢ ᱵᱟᱝᱞᱟ ᱯᱚᱱᱚᱛ ᱨᱮ ᱵᱤᱡᱮᱯᱤ ᱡᱟᱦᱟᱸ ᱨᱮ ᱢᱚᱴᱷᱮ ᱯᱮ ᱜᱚᱴᱟᱝ ᱴᱷᱟᱶ ᱨᱮ ᱡᱤᱛᱠᱟᱹᱨ ᱠᱟᱛᱮ ᱯᱟᱹᱣᱲᱤᱭ ᱞᱟᱦᱟ ᱞᱮᱫᱟ, ᱚᱸᱰᱮ 10 ᱥᱮᱨᱢᱟ ᱵᱷᱤᱛᱨᱤ ᱛᱮ ᱢᱟᱹᱱᱢᱤᱭᱟᱜ ᱟᱭᱢᱟ ᱥᱟᱯᱳᱨᱴ ᱧᱟᱢ ᱠᱟᱛᱮ ᱱᱤᱛ ᱥᱚᱨᱠᱟᱨ ᱦᱚᱸᱭ ᱵᱮᱨᱮᱫ ᱟᱠᱟᱫᱟ᱾ ᱟᱥᱟᱢ ᱨᱮᱦᱚᱸ ᱚᱸᱰᱮᱱ ᱢᱟᱹᱱᱢᱤ ᱵᱤᱡᱮᱯᱤ ᱫᱚ ᱛᱮᱥᱟᱨ ᱫᱷᱟᱣ ᱞᱮᱠᱟᱛᱮ ᱠᱷᱮᱢᱚᱛᱟ ᱨᱮᱠᱚ ᱟᱹᱜᱩ ᱟᱠᱟᱫᱮᱭᱟ᱾ ᱜᱩᱡᱽᱨᱟᱴ ᱱᱟᱜᱟᱨ ᱢᱟᱰᱮᱨ ᱵᱟᱪᱷᱱᱟᱣ ᱨᱮᱦᱚᱸ ᱵᱤᱡᱮᱯᱤ ᱯᱟᱹᱦᱤᱞᱟᱜ ᱡᱷᱚᱛᱚᱢ ᱨᱮᱠᱚᱨᱰ ᱨᱟᱹᱯᱩᱫ ᱠᱟᱛᱮ ᱠᱷᱮᱢᱚᱛᱟ ᱨᱮ ᱦᱮᱡ ᱟᱠᱟᱱᱟ᱾ ᱟᱨ ᱠᱮᱨᱟᱞᱟ ᱯᱚᱱᱚᱛ ᱨᱮᱦᱚᱸ ᱦᱟᱯᱮᱱ ᱵᱤᱡᱮᱯᱤ ᱫᱚ ᱟᱨᱦᱚᱸ ᱱᱟᱯᱟᱭ ᱚᱨᱡᱚᱭ ᱦᱟᱢᱮᱴᱟ ᱢᱮᱱᱛᱮ ᱩᱱᱤ ᱟᱡᱟᱜ ᱟᱸᱥ ᱮ ᱥᱚᱫᱚᱨ ᱟᱠᱟᱫᱟ᱾ ᱯᱟᱨᱞᱟᱢᱮᱱᱴ ᱨᱮ ᱛᱤᱨᱞᱟᱹ ᱠᱚᱣᱟᱜ ᱥᱚᱝᱨᱚᱠᱷᱚᱱ ᱥᱮ ᱨᱟᱹᱠᱷᱤᱭᱟᱱᱟᱜ ᱴᱷᱟᱶ ᱤᱫᱤ ᱠᱟᱛᱮᱭᱟᱱᱟᱜ ᱵᱤᱞ ᱵᱟᱝ ᱯᱟᱥ ᱦᱚᱪᱚᱣᱟᱜ ᱨᱮ ᱠᱚᱝᱜᱨᱮᱥ ᱡᱟᱦᱟᱸ ᱡᱟᱸᱜᱮ ᱫᱟᱨᱟᱢ ᱮ ᱥᱤᱨᱡᱟᱹᱣ ᱟᱠᱟᱫᱟ, ᱚᱱᱟ ᱫᱤᱥᱟᱹᱛᱮ ᱠᱚᱝᱜᱨᱮᱥ ᱥᱚᱜ ᱥᱮᱴᱮᱡ ᱠᱟᱛᱮ ᱢᱟᱱᱚᱛᱟᱱ ᱢᱳᱫᱤᱭ ᱢᱮᱱ ᱟᱠᱟᱫᱟ ᱡᱮ ᱠᱚᱝᱜᱨᱮᱥ ᱫᱚ ᱫᱤᱥᱚᱢ ᱨᱮ ᱛᱤᱨᱞᱟᱹ ᱠᱚᱣᱟᱜ ᱠᱷᱮᱢᱚᱛᱟ ᱥᱟᱶ ᱮ ᱵᱤᱥᱥᱟᱥᱜᱷᱟᱛᱚᱠ ᱮ ᱠᱟᱹᱢᱤ ᱟᱠᱟᱫᱟ᱾ ᱢᱟᱱᱚᱛᱟᱱ ᱢᱟᱨᱟᱝ ᱢᱚᱱᱛᱨᱤ ᱫᱚ ᱮᱱᱟᱝ ᱥᱮᱛᱟᱜ ᱠᱚᱨᱱᱟᱴᱚᱠ ᱨᱮᱭᱟᱜ ᱵᱮᱝᱜᱟᱞᱩᱨᱩ ᱨᱮ ᱟᱨᱴ ᱚᱯᱷ ᱞᱤᱵᱷᱤᱝ ᱨᱮᱭᱟᱜ 45 ᱟᱱᱟᱜ ᱥᱮᱨᱢᱟ ᱯᱩᱨᱟᱹᱣ ᱟᱠᱷᱲᱟ ᱨᱮ ᱥᱮᱴᱮᱨ ᱠᱟᱛᱮ Art of Living International Centre ᱨᱮ ᱱᱟᱣᱟᱱ ᱫᱷᱮᱱ ᱢᱚᱱᱫᱤᱨ ᱨᱮᱭᱟᱜ ᱮ ᱩᱰᱷᱟᱹᱣ ᱥᱟᱹᱜᱩᱱ ᱟᱠᱟᱫᱟ᱾ ᱤᱱᱟᱹ ᱛᱟᱭᱚᱢ ᱢᱟᱱᱚᱛᱟᱱ ᱱᱚᱨᱮᱱᱫᱨᱚ ᱢᱳᱫᱤ ᱫᱚ ᱛᱟᱨᱟᱥᱤᱧ ᱵᱮᱲᱟ ᱦᱟᱭᱫᱨᱟᱵᱟᱫᱽ ᱠᱷᱚᱱ ᱟᱭ ᱩᱢᱟᱹᱱ 9400 ᱠᱟᱨᱳᱲ ᱴᱟᱠᱟ ᱨᱮᱭᱟᱜ ᱟᱭᱢᱟ ᱜᱚᱴᱟᱝ ᱯᱟᱱᱛᱷᱟ ᱠᱚ ᱨᱮᱭᱟᱜ ᱥᱟᱶ ᱥᱟᱶ ᱦᱟᱭᱫᱨᱟᱵᱟᱫᱽ ᱢᱟᱞᱴᱤ ᱥᱩᱯᱟᱨ ᱥᱯᱮᱥᱟᱞᱤᱴᱤ ᱥᱤᱱᱫᱷᱩ ᱦᱟᱥᱯᱟᱛᱟᱞ ᱫᱤᱥᱚᱢ ᱦᱚᱲ ᱠᱚ ᱫᱤᱥᱟᱹᱛᱮᱭ ᱩᱰᱷᱟᱹᱣ ᱥᱟᱹᱜᱩᱱ ᱟᱠᱟᱫᱟ᱾ ᱢᱟᱨᱟᱝ ᱢᱚᱱᱛᱨᱤ ᱫᱚ ᱜᱟᱯᱟ ᱜᱩᱡᱽᱨᱟᱴ ᱨᱮ ᱥᱳᱢᱱᱟᱛᱷ ᱢᱩᱫᱽᱨᱤ ᱨᱮᱭᱟᱜ ᱫᱚᱦᱲᱟ ᱫᱷᱟᱣ ᱛᱮ ᱵᱮᱱᱟᱣ 75 ᱥᱮᱨᱢᱟ ᱯᱩᱨᱟᱹᱣ ᱟᱱᱟᱜ ᱥᱳᱢᱱᱟᱛᱷ ᱚᱢᱨᱤᱛ ᱢᱚᱦᱳᱛᱥᱚᱵᱽ ᱯᱚᱨᱚᱵᱽ ᱟᱠᱷᱲᱟ ᱨᱮ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱯᱩᱫᱩᱪᱮᱨᱤ ᱨᱮ ᱱᱟᱣᱟᱱ ᱢᱩᱠᱷᱭᱚᱢᱚᱱᱛᱨᱤ ᱞᱮᱠᱟᱛᱮ ᱮᱱ ᱨᱚᱝᱜᱚᱥᱟᱢᱤᱭ ᱵᱟᱦᱟᱞᱤ ᱟᱠᱟᱫᱮᱭᱟ᱾ ᱫᱟᱨᱟᱠᱟᱱ 13 ᱢᱮ ᱢᱟᱹᱦᱤᱛ ᱦᱤᱞᱚᱜ ᱮᱱ ᱨᱚᱝᱜᱚᱥᱟᱢᱤ ᱫᱚ ᱯᱩᱫᱩᱪᱮᱨᱤ ᱨᱤᱱᱤᱡ ᱱᱟᱣᱟᱱ ᱢᱩᱠᱷᱭᱚᱢᱚᱱᱛᱨᱤ ᱞᱮᱠᱟᱛᱮ ᱠᱤᱨᱤᱭᱟᱹᱭ ᱟᱛᱟᱝᱟ᱾ ᱯᱩᱫᱩᱪᱮᱨᱤ ᱵᱤᱫᱷᱟᱱ ᱥᱚᱵᱷᱟ ᱵᱟᱪᱷᱱᱟᱣ ᱨᱮ ᱮᱱᱟᱨᱥᱤ ᱟᱹᱭᱩᱨ ᱛᱮᱱᱟᱜ ᱮᱱᱰᱤᱮ ᱜᱩᱴᱟᱜ ᱡᱤᱛᱠᱟᱹᱨ ᱦᱚᱛᱮᱛᱮ ᱮᱱ ᱨᱚᱝᱜᱚᱥᱟᱢᱤ ᱫᱚ ᱢᱚᱬᱮ ᱫᱷᱟᱣ ᱞᱮᱠᱟᱛᱮ ᱚᱸᱰᱮᱱᱤᱡ ᱢᱩᱠᱷᱭᱚᱢᱚᱱᱛᱨᱤ ᱴᱷᱟᱶ ᱨᱮᱭ ᱵᱟᱦᱟᱞᱤᱜ ᱠᱟᱱᱟ᱾ ᱛᱟᱢᱤᱞᱟᱜᱟ ᱵᱷᱮᱛᱛᱤᱨᱤ ᱠᱟᱡᱟᱜᱟᱢ ᱴᱤᱵᱷᱤᱠᱮ ᱫᱚᱞ ᱨᱤᱱᱤᱡ ᱢᱩᱠᱷᱤᱭᱟᱹ ᱪᱚᱱᱫᱨᱚᱥᱮᱠᱷᱚᱨᱚᱱ ᱡᱳᱥᱮᱯᱷ ᱵᱤᱡᱚᱭ ᱛᱮᱦᱮᱧ ᱛᱟᱢᱤᱞᱱᱟᱰᱩ ᱯᱚᱱᱚᱛ ᱨᱮᱱ ᱱᱟᱣᱟᱱ ᱢᱩᱠᱷᱭᱟᱹ ᱢᱚᱱᱛᱨᱤ ᱞᱮᱠᱟᱛᱮ ᱠᱤᱨᱤᱭᱟᱹᱭ ᱟᱛᱟᱝ ᱟᱠᱟᱫᱟ᱾ ᱮᱱᱟᱝ ᱥᱮᱛᱟᱜ 10 ᱴᱟᱲᱟᱝ ᱨᱮ ᱱᱮᱦᱨᱩ ᱤᱱᱰᱳᱨ ᱥᱴᱮᱰᱤᱭᱟᱢ ᱨᱮ ᱛᱟᱢᱤᱞᱱᱟᱰᱩ ᱨᱤᱱᱤᱡ ᱯᱚᱱᱚᱛ ᱜᱚᱢᱠᱮ ᱢᱟᱱᱚᱛᱟᱱ ᱨᱟᱡᱮᱱᱫᱨᱚ ᱵᱤᱥᱥᱚᱱᱟᱛᱷ ᱟᱨᱞᱮᱠᱟᱨ ᱫᱚ ᱵᱤᱡᱚᱭ ᱱᱟᱣᱟᱱ ᱢᱩᱠᱷᱭᱟᱹ ᱢᱚᱱᱛᱨᱤ ᱞᱮᱠᱟᱛᱮ ᱠᱤᱨᱤᱭᱟᱹᱭ ᱟᱛᱟᱝ ᱦᱚᱪᱚ ᱟᱠᱟᱫᱮᱭᱟ᱾ ᱥᱟᱶᱛᱮ ᱟᱨᱮ ᱡᱚᱱᱟ ᱢᱚᱱᱛᱨᱤ ᱦᱚᱸ ᱠᱤᱨᱤᱭᱟᱹ ᱠᱚ ᱟᱛᱟᱝ ᱟᱠᱟᱫᱟ᱾ ᱴᱤᱵᱷᱤᱠᱮ ᱫᱚᱞ ᱞᱤᱰᱟᱨ ᱪᱚᱱᱫᱨᱚᱥᱮᱠᱷᱚᱨᱚᱱ ᱡᱳᱥᱮᱯᱷ ᱵᱤᱡᱚᱭᱟᱜ ᱢᱩᱠᱷᱭᱟᱹ ᱢᱚᱱᱛᱨᱤ ᱞᱮᱠᱟᱛᱮ ᱠᱤᱨᱤᱭᱟᱹ ᱟᱛᱟᱝ ᱟᱠᱷᱲᱟ ᱨᱮ ᱠᱚᱝᱜᱨᱮᱥ ᱞᱤᱰᱟᱨ ᱨᱟᱦᱩᱞ ᱜᱟᱱᱫᱷᱤ ᱥᱟᱶᱛᱮ ᱟᱭᱢᱟ ᱡᱚᱱᱟ ᱛᱟᱢᱤᱞ ᱥᱤᱱᱮᱢᱟ ᱟᱨᱴᱤᱥᱴ ᱠᱚᱦᱚᱸ ᱥᱮᱴᱮᱨ ᱠᱚ ᱛᱟᱦᱮᱸ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱤᱫ ᱥᱟᱢᱟᱡᱤᱭᱟᱹ ᱛᱟᱞᱢᱟ ᱨᱮ ᱪᱚᱱᱫᱨᱚᱥᱮᱠᱷᱚᱨ ᱡᱳᱥᱮᱯᱷ ᱵᱤᱡᱚᱭ ᱛᱟᱢᱤᱞᱱᱟᱰᱩ ᱨᱤᱱᱤᱡ ᱢᱩᱠᱷᱭᱟᱹ ᱢᱚᱱᱛᱨᱤ ᱴᱷᱟᱶ ᱨᱮ ᱠᱤᱨᱤᱭᱟᱹᱭ ᱟᱛᱟᱝ ᱟᱠᱟᱫ ᱨᱮ ᱩᱱᱤ ᱥᱟᱨᱦᱟᱣ ᱥᱟᱶ ᱥᱟᱶ ᱦᱟᱯᱮᱱ ᱫᱤᱱ ᱨᱮ ᱛᱟᱢᱤᱞᱱᱟᱰᱩ ᱨᱮ ᱱᱟᱣᱟᱱ ᱥᱚᱨᱠᱟᱨ ᱩᱛᱱᱟᱹᱣ ᱠᱟᱹᱢᱤ ᱞᱟᱹᱜᱤᱫ ᱥᱟᱱᱟᱢ ᱞᱮᱠᱟᱱᱟᱜ ᱜᱚᱲᱚ ᱥᱚᱯᱚᱦᱚᱫ ᱨᱮᱭᱟᱜ ᱠᱟᱛᱷᱟᱭ ᱢᱮᱱ ᱟᱠᱟᱫᱟ᱾ ᱯᱚᱪᱷᱤᱢ ᱵᱟᱝᱞᱟ ᱯᱚᱱᱚᱛ ᱨᱮ ᱱᱟᱣᱟᱱ ᱵᱤᱡᱮᱯᱤ ᱥᱚᱨᱠᱟᱨ ᱨᱮᱱ ᱢᱚᱱᱛᱨᱤ ᱢᱟᱱᱚᱛᱟᱱ ᱠᱷᱩᱫᱤᱨᱟᱢ ᱴᱩᱰᱩ ᱫᱚ ᱯᱚᱱᱚᱛ ᱨᱮ ᱱᱤᱛ ᱦᱟᱹᱵᱤᱡ ᱡᱟᱦᱟᱸ ᱛᱤᱱᱟᱹᱜ ᱵᱷᱩᱣᱟᱹ ᱠᱟᱥᱴ ᱥᱟᱨᱴᱤᱯᱷᱤᱠᱮᱴ ᱮᱢ ᱪᱟᱞ ᱟᱠᱟᱱᱟ, ᱚᱱᱟ ᱠᱚᱫᱚ ᱡᱷᱚᱛᱚᱢ ᱵᱟᱹᱛᱤᱞᱚᱜ ᱦᱩᱭᱩᱜᱼᱟ᱾ ᱟᱨ ᱱᱚᱣᱟ ᱠᱚ ᱵᱷᱩᱣᱟᱹ ᱠᱟᱥᱴ ᱥᱟᱨᱴᱤᱯᱷᱤᱠᱮᱴ ᱮᱢ ᱪᱟᱞ ᱨᱮ ᱡᱟᱦᱟᱸᱭ ᱚᱯᱷᱤᱥᱟᱨ ᱠᱚᱣᱟᱜ ᱥᱚᱯᱚᱦᱚᱫ ᱢᱮᱱᱟᱜ ᱟᱠᱟᱫᱟ, ᱩᱱᱠᱩ ᱵᱤᱨᱩᱫᱽ ᱨᱮ ᱦᱚᱸ ᱟᱹᱱ ᱟᱱᱟᱜ ᱯᱟᱱᱛᱷᱟ ᱥᱟᱯᱲᱟᱣ ᱵᱮᱜᱚᱨ ᱵᱷᱩᱣᱟᱹ ᱠᱟᱥᱴ ᱥᱟᱨᱴᱤᱯᱷᱤᱠᱮᱴ ᱛᱮ ᱡᱟᱦᱟᱸᱭ ᱠᱚᱠᱚ ᱪᱟᱹᱠᱨᱤ ᱟᱨ ᱵᱟᱝ ᱚᱞᱚᱜ ᱯᱟᱲᱦᱟᱣ ᱠᱟᱱᱟ, ᱩᱱᱠᱩ ᱵᱤᱨᱩᱫᱽ ᱨᱮ ᱛᱚᱫᱚᱱᱛᱚ ᱠᱚᱨᱟᱣᱜᱼᱟ ᱢᱮᱱᱛᱮ ᱩᱱᱤᱭ ᱥᱚᱫᱚᱨ ᱟᱠᱟᱫᱟ᱾ ᱛᱮᱦᱮᱧ ᱯᱩᱨᱩᱵ ᱵᱚᱨᱫᱷᱚᱢᱟᱱ ᱡᱮᱞᱟ ᱡᱟᱦᱮᱨ ᱛᱷᱟᱱ ᱨᱮ ᱠᱷᱩᱫᱤᱨᱟᱢ ᱴᱩᱰᱩ ᱫᱚ ᱢᱤᱫ ᱟᱠᱷᱲᱟ ᱛᱟᱞᱟ ᱛᱮᱠᱚ ᱥᱟᱨᱦᱟᱣ ᱠᱮᱫᱮ ᱨᱮ ᱩᱱᱤ ᱟᱨᱦᱚᱸᱭ ᱢᱮᱱ ᱟᱠᱟᱫᱟ ᱡᱮ ᱯᱚᱱᱚᱛ ᱨᱮᱭᱟᱜ ᱟᱭᱢᱟ ᱡᱮᱞᱟ ᱠᱚᱨᱮ ᱡᱟᱦᱟᱸ ᱛᱤᱱᱟᱹᱜ ᱟᱹᱫᱤᱵᱟᱹᱥᱤ ᱦᱳᱥᱴᱮᱞ ᱟᱨ ᱟᱥᱨᱚᱢ ᱦᱳᱥᱴᱮᱞ ᱠᱚ ᱵᱚᱱᱫᱚ ᱢᱮᱱᱟᱜ ᱟᱠᱟᱫᱟ, ᱚᱱᱟ ᱠᱚᱫᱚ ᱡᱷᱤᱡ ᱨᱩᱣᱟᱹᱲ ᱦᱩᱭᱩᱜᱼᱟ ᱟᱨ ᱟᱹᱫᱤᱵᱟᱹᱥᱤ ᱢᱟᱹᱱᱢᱤ ᱠᱚ ᱪᱮᱛᱟᱱ ᱦᱮᱱᱚᱥᱛᱟ ᱞᱮᱠᱟᱱ ᱜᱷᱚᱴᱚᱱ ᱥᱟᱞᱟᱜ ᱡᱚᱯᱲᱟᱣᱟᱱ ᱠᱚ ᱵᱤᱨᱩᱫᱽ ᱨᱮ ᱠᱚᱰᱨᱟ ᱯᱟᱱᱛᱷᱟ ᱥᱟᱯᱲᱟᱣᱜᱼᱟ ᱢᱮᱱᱛᱮ ᱩᱱᱤ ᱥᱚᱱᱛᱚᱨ ᱵᱟᱨᱛᱮᱭ ᱮᱢ ᱟᱠᱟᱫᱟ᱾ ᱯᱚᱱᱚᱛ ᱨᱮᱭᱟᱜ ᱟᱹᱱ ᱟᱹᱨᱤ ᱥᱟᱶᱛᱮ ᱩᱛᱱᱟᱹᱣ ᱟᱱᱟᱜ ᱟᱭᱢᱟ ᱠᱟᱹᱢᱤᱦᱚᱨᱟ ᱠᱚᱨᱮᱱᱟᱜ ᱱᱤᱛ ᱟᱱᱟᱜ ᱯᱚᱨᱤᱥᱛᱷᱤᱛᱤ ᱠᱚ ᱨᱮᱭᱟᱜ ᱚᱲᱮ ᱚᱲᱯᱟᱛ ᱧᱮᱞ ᱥᱟᱶᱦᱟᱭ ᱫᱤᱥᱟᱹᱛᱮ ᱯᱚᱱᱚᱛ ᱨᱤᱱᱤᱡ ᱱᱟᱣᱟᱱ ᱢᱩᱠᱷᱭᱟᱹ ᱢᱚᱱᱛᱨᱤ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱜᱟᱯᱟ ᱛᱤᱠᱤᱱ 12 ᱴᱟᱲᱟᱝ ᱨᱮ ᱱᱚᱵᱟᱱᱱᱚ ᱨᱮᱭᱟᱜ ᱠᱚᱱᱯᱷᱟᱨᱮᱱᱥ ᱦᱚᱞ ᱨᱮ ᱡᱷᱚᱛᱚᱢ ᱰᱤᱯᱟᱨᱴ ᱠᱚᱨᱮᱱ ᱥᱚᱪᱤᱵᱽ ᱠᱚ ᱥᱟᱞᱟᱜ ᱢᱤᱫ ᱜᱟᱯᱟᱞᱢᱟᱨᱟᱣ ᱨᱮ ᱫᱩᱲᱩᱵ ᱧᱟᱯᱟᱢᱟ᱾ ᱤᱱᱟᱹ ᱛᱟᱭᱚᱢ ᱢᱟᱱᱚᱛᱟᱱ ᱥᱩᱵᱮᱱᱫᱩ ᱚᱫᱷᱤᱠᱟᱨᱤ ᱫᱚ ᱯᱚᱱᱚᱛ ᱨᱮᱱ ᱢᱩᱠᱷᱭᱟᱹ ᱥᱚᱪᱤᱵᱽ, ᱥᱚᱨᱟᱥᱴᱨᱚ ᱥᱚᱪᱤᱵᱽ, ᱯᱩᱞᱤᱥ ᱠᱚᱨᱮᱱ ᱢᱟᱦᱟᱱᱤᱨᱫᱮᱥᱤᱭᱟᱹ, ᱠᱚᱢᱤᱥᱚᱱᱟᱨ ᱟᱨ ᱡᱮᱞᱟ ᱠᱚᱨᱮᱱ ᱯᱩᱞᱤᱥ ᱥᱩᱯᱟᱨ ᱠᱚ ᱥᱟᱞᱟᱜ ᱦᱚᱸᱭ ᱫᱩᱲᱩᱵ ᱧᱟᱯᱟᱢᱟ ᱢᱮᱱᱛᱮ ᱵᱟᱰᱟᱭ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮ ᱱᱟᱣᱟᱱ ᱥᱚᱨᱠᱟᱨ ᱵᱮᱨᱮᱫ ᱛᱟᱭᱚᱢ ᱫᱤᱥᱚᱢ ᱨᱮᱭᱟᱜ ᱥᱤᱨᱟᱹ ᱟᱫᱟᱞᱚᱛ ᱥᱩᱯᱨᱤᱢ ᱠᱳᱨᱴ ᱟᱜ ᱦᱩᱠᱩᱢ ᱞᱮᱠᱟᱛᱮ ᱯᱚᱱᱚᱛ ᱥᱠᱩᱞ ᱥᱟᱨᱵᱷᱤᱥ ᱠᱚᱢᱤᱥᱚᱱ ᱫᱚ 2016 ᱥᱟᱞ ᱨᱮᱭᱟᱜ ᱢᱟᱪᱮᱛ ᱵᱟᱦᱞᱤ ᱵᱤᱱᱤᱰ ᱨᱮᱭᱟᱜ OMR seat ᱮ ᱩᱪᱷᱟᱹᱱ ᱥᱚᱫᱚᱨ ᱟᱠᱟᱫᱟ᱾ ᱱᱤᱭᱟᱹ ᱛᱟᱭᱚᱢ ᱵᱤᱨᱫᱟᱹᱜᱟᱲ ᱠᱚᱨᱮᱱ ᱜᱨᱩᱯ ᱰᱤ ᱟᱨ ᱜᱨᱩᱯ ᱥᱤ ᱴᱷᱟᱶ ᱨᱮ ᱠᱟᱹᱢᱤᱭᱟᱹ ᱵᱟᱦᱞᱤ ᱟᱱᱟᱜ ᱵᱤᱱᱤᱰ ᱨᱮᱭᱟᱜ OMR seat ᱩᱪᱷᱟᱹᱱ ᱥᱚᱫᱚᱨᱚᱜᱼᱟ ᱢᱮᱱᱛᱮ ᱦᱚᱸ ᱥᱠᱩᱞ ᱥᱟᱨᱵᱷᱤᱥ ᱠᱚᱢᱤᱥᱚᱱᱟᱜ ᱰᱚᱜᱚᱨ ᱨᱮ ᱵᱟᱰᱟᱭ ᱟᱠᱟᱱᱟ᱾ ᱫᱤᱱ ᱠᱟᱞᱚᱢ ᱠᱮᱱᱫᱨᱤᱭᱚ ᱥᱮᱪᱮᱫ ᱰᱤᱯᱷᱟᱹᱴ ᱨᱤᱱᱤᱡ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱᱟᱜ ᱩᱫᱽᱡᱳᱜᱽ ᱞᱮᱠᱟᱛᱮ ᱱᱮᱥ ᱦᱚᱸ ᱠᱮᱱᱫᱨᱤᱭᱚ ᱥᱮᱪᱮᱫ ᱰᱤᱯᱷᱟᱹᱴ ᱫᱚ ᱛᱚᱸᱜᱮ ᱥᱮᱨᱢᱟ ᱨᱮᱭᱟᱜ ᱜᱚᱨᱚᱢ ᱪᱷᱩᱴᱤ ᱨᱮ ᱫᱤᱥᱚᱢ ᱡᱟᱠᱟᱛ ᱨᱮᱭᱟᱜ ᱵᱤᱨᱫᱟᱹᱜᱟᱲ ᱠᱚᱨᱮ ᱵᱷᱟᱨᱚᱛᱤᱭᱚ ᱵᱷᱟᱥᱟ ᱥᱟᱢᱟᱨ ᱠᱮᱢᱯ 2026 ᱨᱮᱭᱟᱜ ᱮ ᱥᱟᱯᱲᱟᱣᱮᱫ ᱠᱟᱱᱟ᱾ ᱱᱚᱣᱟ ᱠᱮᱢᱯ ᱛᱟᱞᱟᱛᱮ ᱯᱟᱹᱴᱷᱩᱣᱟᱹ ᱠᱚᱫᱚ ᱫᱤᱥᱚᱢ ᱨᱮᱭᱟᱜ ᱡᱩᱫᱟᱹ ᱡᱩᱫᱟᱹ ᱯᱟᱹᱨᱥᱤ ᱤᱫᱤ ᱠᱟᱛᱮ ᱯᱳᱭᱞᱳ ᱛᱟᱹᱨᱤ ᱞᱮᱠᱟᱛᱮᱱᱟᱜ ᱟᱯᱲᱮ ᱛᱮᱫ ᱛᱮᱠᱚ ᱯᱟᱹᱨᱩᱠᱚᱜ ᱨᱮᱭᱟᱜ ᱥᱩᱡᱳᱜᱽ ᱠᱚ ᱧᱟᱢᱟ ᱢᱮᱱᱛᱮ ᱠᱮᱱᱫᱨᱤᱭᱚ ᱥᱮᱪᱮᱫ ᱰᱤᱯᱷᱟᱹᱴᱟᱜ ᱥᱟᱢᱟᱡᱤᱭᱟᱹ ᱛᱟᱞᱢᱟ ᱨᱮᱭᱟᱜ ᱢᱤᱫ ᱵᱟᱨᱛᱮ ᱨᱮ ᱢᱮᱱ ᱟᱠᱟᱱᱟ᱾ ISL football ᱠᱷᱮᱞᱚᱸᱰ ᱨᱮᱭᱟᱜ ᱢᱤᱫ ᱢᱮᱪ ᱨᱮ ᱛᱮᱦᱮᱧ ᱮᱨᱱᱟᱠᱩᱞᱟᱢ ᱨᱮᱭᱟᱜ ᱡᱚᱣᱟᱦᱚᱨᱞᱟᱞ ᱱᱮᱦᱨᱩ ᱥᱴᱮᱰᱤᱭᱟᱢ ᱨᱮ ᱢᱚᱦᱟᱢᱮᱰᱟᱱ ᱫᱚ ᱠᱮᱨᱟᱞᱟ ᱵᱞᱟᱥᱴᱟᱨ ᱵᱤᱨᱩᱫᱽ ᱨᱮᱭ ᱠᱷᱮᱞᱮᱫ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱥᱟᱱᱛᱟᱲᱤ ᱟᱠᱷᱲᱟ ᱨᱮ ᱱᱤᱛᱚᱜ ᱟᱸᱡᱚᱢ ᱛᱟᱵᱚᱱ ᱯᱮ ᱟᱡᱚᱢᱤᱭᱟᱹ ᱟᱠᱷᱲᱟ᱾ ᱥᱟᱯᱲᱟᱣ ᱨᱮᱫᱚ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱰᱟᱭ ᱦᱚᱪᱚ ᱠᱟᱛᱮ ᱮᱛᱚᱦᱚᱵ ᱦᱩᱭᱩᱜ ᱠᱟᱱᱟ ᱟᱯᱮ ᱠᱚᱣᱟᱜ ᱪᱤᱴᱷᱤ ᱥᱟᱠᱟᱢ ᱟᱛᱮ ᱥᱟᱯᱲᱟᱜ ᱠᱟᱱᱟ ᱟᱠᱷᱲᱟ, ᱟᱡᱚᱢᱤᱭᱟᱹ ᱟᱠᱷᱲᱟ᱾ ᱡᱟᱹᱱᱤᱡ ᱠᱷᱟᱱ ᱥᱟᱱᱟᱢ ᱠᱚᱜᱮ ᱯᱮ ᱱᱟᱯᱟᱭ ᱵᱟᱲᱟ ᱜᱮᱭᱟ᱾ ᱟᱨ ᱛᱮᱦᱮᱧᱟᱜ ᱱᱤᱭᱟᱹ ᱪᱟᱸᱫᱳ ᱨᱮᱭᱟᱜ ᱫᱚᱥᱟᱨ ᱥᱤᱸᱜᱮ ᱢᱟᱦᱟ ᱞᱟᱹᱜᱤᱫ ᱥᱟᱱᱟᱢ ᱠᱚᱜᱮ ᱯᱮ ᱛᱟᱺᱜᱤ ᱨᱮᱯᱮ ᱛᱟᱦᱮᱸ ᱠᱟᱱᱟ᱾ ᱦᱳᱭ, ᱛᱮᱦᱮᱧ ᱦᱚᱸ ᱟᱯᱮ ᱠᱚᱣᱟᱜ ᱪᱤᱴᱷᱤ ᱥᱟᱠᱟᱢ ᱟᱛᱮᱫ ᱜᱮ ᱱᱚᱰᱮ ᱦᱮᱡ ᱥᱮᱴᱮᱨ ᱦᱩᱭ ᱟᱠᱟᱱᱟ᱾ ᱟᱨ ᱱᱚᱣᱟ ᱟᱠᱷᱲᱟ ᱨᱮ ᱛᱮᱦᱮᱧ ᱟᱯᱮ ᱠᱚ ᱥᱟᱶᱛᱮ ᱢᱤᱱᱟᱹᱧᱟ ᱤᱧ ᱥᱤᱛᱟᱨᱟᱢ ᱵᱟᱥᱠᱮ᱾ ᱟᱨ ᱟᱯᱮ ᱠᱚ ᱥᱟᱶᱛᱮ ᱢᱮᱱᱟᱧᱟ ᱤᱧ ᱦᱚᱸ ᱟᱞᱞᱟᱫᱤ ᱢᱩᱨᱢᱩ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱟᱨ ᱛᱮᱦᱮᱧᱟᱜ ᱱᱚᱣᱟ ᱟᱡᱚᱢᱤᱭᱟᱹ ᱟᱠᱷᱲᱟ ᱨᱮ ᱥᱟᱱᱛᱟᱲᱤ ᱟᱠᱷᱲᱟ ᱨᱮᱭᱟᱜ ᱡᱟᱦᱟᱸ ᱴᱷᱤᱠᱟᱹᱱᱟ, ᱢᱮᱞ ᱴᱷᱤᱠᱟᱹᱱᱟ, ᱵᱟᱱᱟᱨ ᱴᱷᱤᱠᱟᱹᱱᱟ ᱛᱮᱜᱮ ᱪᱤᱴᱷᱤ ᱥᱟᱠᱟᱢ ᱫᱚ ᱦᱮᱡ ᱥᱮᱴᱮᱨ ᱟᱠᱟᱱᱟ᱾ ᱟᱨᱦᱚᱸ ᱡᱟᱹᱥᱛᱤ ᱧᱚᱜ ᱪᱤᱴᱷᱤ ᱥᱟᱠᱟᱢ ᱥᱮᱴᱮᱨᱚᱜ ᱢᱟ, ᱱᱚᱣᱟ ᱜᱮ ᱟᱞᱮᱭᱟᱜ ᱟᱸᱥ ᱫᱚ᱾ ᱟᱨ ᱧᱮᱞ ᱦᱩᱭ ᱞᱮᱱ ᱜᱮ ᱛᱮᱦᱮᱧᱟᱜ ᱯᱳᱭᱞᱳ ᱪᱤᱴᱷᱤ ᱥᱟᱠᱟᱢ ᱚᱠᱚᱭ ᱠᱩᱞ ᱟᱠᱟᱫᱟ ᱟᱨ ᱪᱮᱫ ᱮ ᱚᱞᱮᱫ ᱠᱟᱱᱟ᱾ ᱦᱳᱭ, ᱪᱤᱴᱷᱤ ᱥᱟᱠᱟᱢ ᱥᱮᱴᱮᱨ ᱟᱠᱟᱱᱟ ᱢᱮᱞ ᱛᱟᱞᱟᱛᱮ ᱟᱨ ᱰᱟᱠ ᱛᱟᱞᱟᱛᱮ᱾ ᱯᱳᱭᱞᱳ ᱛᱮᱫᱚ ᱡᱟᱦᱟᱸ ᱪᱤᱴᱷᱤ ᱥᱟᱠᱟᱢ ᱥᱟᱵ ᱦᱩᱭ ᱟᱠᱟᱱᱟ, ᱚᱱᱟ ᱫᱚᱭ ᱵᱷᱮᱡᱟᱭᱮᱫᱟᱭ ᱵᱳᱭᱫᱚᱱᱟᱛᱷ ᱦᱟᱸᱥᱫᱟ, ᱟᱛᱳ ᱢᱟᱢᱚᱨᱫᱟ, ᱯᱚᱲᱤᱦᱟᱴᱤ, ᱡᱷᱟᱲᱜᱨᱟᱢ ᱠᱷᱚᱱᱟᱜ᱾ ᱢᱮᱞ ᱛᱟᱞᱟᱛᱮ ᱱᱚᱣᱟ ᱪᱤᱴᱷᱤ ᱥᱟᱠᱟᱢ ᱫᱚᱭ ᱵᱷᱮᱡᱟ ᱟᱠᱟᱫᱟᱭ᱾ ᱪᱤᱴᱷᱤ ᱨᱮᱭ ᱚᱞ ᱮᱫᱟᱭ ᱱᱚᱝᱠᱟ: ᱪᱟᱞᱟᱣᱮᱱ 24/4/2026 ᱛᱟᱹᱨᱤᱠᱷ ᱦᱤᱞᱳᱜ ᱥᱟᱱᱛᱟᱲᱤ ᱟᱠᱷᱲᱟ ᱨᱮ ᱥᱮᱴᱮᱨ ᱞᱮᱱ ᱰᱟᱠᱛᱟᱨ ᱢᱳᱣᱥᱩᱢᱤ ᱢᱩᱨᱢᱩᱣᱟᱜ ᱛᱷᱩᱛᱤ ᱟᱸᱡᱚᱢ ᱠᱤᱫᱟᱹᱧ᱾ ᱟᱹᱰᱤ ᱱᱟᱯᱟᱭ ᱫᱤᱥ ᱦᱩᱫᱤᱥᱮ ᱪᱟᱞᱟᱫ ᱵᱚᱱᱟ᱾ ᱚᱱᱟᱛᱮ ᱰᱟᱠᱛᱟᱨ ᱢᱳᱣᱥᱩᱢᱤ ᱢᱩᱨᱢᱩ ᱢᱮᱰᱟᱢ ᱫᱚ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ᱾ ᱵᱤᱥᱮᱥ ᱠᱟᱭᱛᱮ ᱟᱵᱚ ᱫᱚ ᱟᱛᱳ ᱫᱤᱥᱚᱢ ᱨᱮ ᱛᱟᱦᱮᱸ ᱠᱟᱛᱮ ᱯᱨᱟᱠᱨᱤᱛᱤᱠ ᱯᱚᱨᱤᱵᱮᱥ ᱨᱮᱱᱟᱜ ᱟᱭᱢᱟ ᱠᱟᱛᱷᱟ ᱜᱮᱭ ᱥᱟᱵ ᱨᱟᱠᱟᱵ ᱠᱮᱫᱟ᱾ ᱡᱮᱞᱮᱠᱟ, ᱡᱟᱦᱟᱸ ᱠᱚᱵᱚᱱ ᱡᱚᱢ ᱧᱩᱭᱟ, ᱚᱱᱟ ᱠᱚᱨᱮ ᱛᱤᱱᱟᱹᱜ ᱵᱷᱤᱴᱟᱢᱤᱱ, ᱯᱨᱳᱴᱤᱱ ᱢᱮᱱᱟᱜᱼᱟ, ᱚᱱᱟ ᱠᱚᱨᱮᱱᱟᱜ ᱚᱲᱮ ᱚᱲᱯᱟᱛᱮ ᱞᱟᱹᱭ ᱥᱚᱫᱚᱨ ᱠᱮᱫᱟ᱾ ᱞᱟᱜ ᱨᱟᱯᱟᱜ ᱠᱟᱛᱮ ᱡᱚᱢ, ᱫᱟᱜ ᱢᱟᱹᱰᱤ ᱨᱮ ᱛᱤᱱᱟᱹᱜ ᱯᱨᱳᱴᱤᱱ, ᱦᱟᱣ ᱨᱤᱫ ᱨᱮ ᱛᱤᱱᱟᱹᱜ ᱯᱨᱳᱴᱤᱱ, ᱳᱫ ᱯᱩᱴᱠᱟᱹ ᱨᱮ ᱵᱷᱤᱴᱟᱢᱤᱱ, ᱟᱲᱟᱜ ᱥᱟᱠᱟᱢ ᱨᱮ ᱛᱤᱱᱟᱹᱜ ᱯᱚᱨᱤᱢᱟᱱ ᱵᱷᱤᱴᱟᱢᱤᱱ, ᱚᱱᱟᱨᱮ ᱯᱨᱚᱛᱤᱨᱳᱫᱷ ᱠᱷᱚᱢᱚᱛᱟ, ᱥᱟᱶᱛᱮ ᱡᱟᱱᱟᱢ ᱛᱟᱭᱚᱢ ᱢᱤᱫᱴᱟᱝ ᱜᱤᱫᱽᱨᱟᱹᱣᱟᱜ ᱚᱠᱟ ᱚᱠᱟ ᱴᱤᱠᱟᱹ ᱠᱚ ᱮᱢ ᱦᱩᱭᱩᱜᱼᱟ, ᱚᱱᱟ ᱨᱮᱱᱟᱜ ᱚᱲᱮ ᱚᱲᱯᱟᱛᱮ ᱜᱟᱞᱚᱪᱟᱫ ᱵᱚᱱᱟ᱾ ᱚᱱᱟᱛᱮ ᱫᱚᱥᱟᱨ ᱠᱟᱨᱛᱮ ᱥᱟᱨᱦᱟᱣ ᱤᱧ ᱪᱟᱞᱟᱭ ᱠᱟᱱᱟ᱾ ᱦᱳᱭ, ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱱᱚᱣᱟ ᱥᱟᱨᱦᱟᱣ ᱪᱤᱴᱷᱤ ᱥᱟᱠᱟᱢᱮ ᱵᱷᱮᱡᱟ ᱟᱠᱟᱫᱟᱭ᱾ ᱪᱤᱴᱷᱤ ᱨᱮᱱᱟᱜ ᱚᱞ ᱫᱚ ᱱᱚᱰᱮ ᱜᱮ ᱢᱩᱪᱟᱹᱫ ᱟᱠᱟᱱ ᱛᱟᱭᱟ᱾ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ, ᱟᱢ ᱫᱚ ᱟᱢᱟᱜ ᱡᱟᱦᱟᱸ ᱪᱤᱴᱷᱤ ᱥᱟᱠᱟᱢ ᱱᱚᱣᱟ ᱟᱞᱟᱫᱤ ᱯᱟᱲᱦᱟᱣ ᱠᱮᱫᱟ, ᱱᱚᱣᱟ ᱫᱚ ᱥᱟᱨᱦᱟᱣ ᱪᱤᱴᱷᱤ ᱥᱟᱠᱟᱢ ᱠᱟᱱᱟ᱾ ᱦᱳᱭ, ᱱᱤᱭᱟᱹ ᱮᱯᱨᱤᱞ ᱪᱟᱸᱫᱳ ᱨᱮᱭᱟᱜ 24 ᱢᱟᱹᱦᱤᱛ ᱦᱤᱞᱳᱜ ᱩᱪᱷᱟᱹᱱ ᱞᱮᱱ ᱰᱟᱠᱛᱟᱨ ᱢᱳᱣᱥᱩᱢᱤ ᱢᱩᱨᱢᱩᱣᱟᱜ ᱛᱷᱩᱛᱤ, ᱡᱚᱢ ᱧᱩ ᱦᱮᱣᱟ ᱟᱨ ᱴᱤᱠᱟᱹᱠᱚᱨᱚᱱ᱾ ᱱᱚᱣᱟ ᱵᱟᱵᱚᱛ ᱡᱟᱦᱟᱸ ᱛᱷᱩᱛᱤ ᱩᱪᱷᱟᱹᱱ ᱞᱮᱱᱟ, ᱚᱱᱟ ᱟᱸᱡᱚᱢ ᱟᱠᱟᱫᱟ ᱟᱨ ᱟᱸᱡᱚᱢ ᱠᱟᱛᱮᱫ ᱜᱮ ᱱᱚᱣᱟ ᱥᱟᱨᱦᱟᱣ ᱪᱤᱴᱷᱤ ᱥᱟᱠᱟᱢ ᱫᱚᱢ ᱠᱳᱞ ᱟᱠᱟᱫᱟ᱾ ᱜᱚᱢᱠᱮ, ᱟᱢ ᱦᱚᱸ ᱟᱹᱰᱤ ᱟᱹᱰᱤ ᱥᱟᱨᱦᱟᱣ ᱡᱮ ᱱᱚᱣᱟ ᱟᱠᱷᱲᱟ ᱟᱸᱡᱚᱢ ᱟᱠᱟᱫᱟᱢ ᱟᱨ ᱟᱸᱡᱚᱢ ᱠᱟᱛᱮᱫ ᱟᱢᱟᱜ ᱡᱟᱦᱟᱸ ᱦᱩᱫᱤᱥ ᱠᱟᱛᱷᱟ, ᱚᱱᱟ ᱪᱤᱴᱷᱤ ᱥᱟᱠᱟᱢ ᱛᱟᱞᱟᱛᱮᱢ ᱚᱞ ᱠᱳᱞ ᱟᱠᱟᱫᱟ᱾ ᱟᱨ ᱛᱮᱦᱮᱧᱟᱜ ᱱᱚᱣᱟ ᱟᱠᱷᱲᱟ ᱢᱟᱱᱚᱛᱤᱭᱟᱹ ᱰᱟᱠᱛᱟᱨ ᱢᱳᱣᱥᱩᱢᱤ ᱢᱩᱨᱢᱩᱭ ᱟᱸᱡᱚᱢᱮᱫ ᱠᱷᱟᱱ ᱩᱱᱤ ᱦᱚᱸ ᱟᱨᱦᱚᱸᱭ ᱨᱟᱹᱥᱠᱟᱹᱜᱼᱟ᱾ ᱟᱹᱰᱤ ᱟᱹᱰᱤ ᱥᱟᱨᱦᱟᱣ ᱛᱟᱦᱮᱸᱭᱮᱱᱟ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ᱾ ᱱᱚᱝᱠᱟ ᱜᱮ ᱥᱟᱱᱛᱟᱲᱤ ᱟᱠᱷᱲᱟ ᱟᱸᱡᱚᱢ ᱤᱫᱤᱭ ᱛᱟᱵᱚᱱ ᱢᱮ ᱟᱨ ᱪᱤᱴᱷᱤ ᱥᱟᱠᱟᱢ ᱠᱚᱦᱚᱸ ᱠᱳᱞ ᱟᱞᱮ ᱢᱮ᱾ ᱟᱨ ᱟᱢᱟᱜ ᱴᱷᱤᱠᱟᱹᱱᱟ ᱫᱚ ᱟᱛᱳ ᱢᱟᱢᱚᱨᱫᱟ, ᱯᱚᱲᱤᱦᱟᱹᱴᱤ, ᱡᱷᱟᱲᱜᱨᱟᱢ ᱠᱷᱚᱱ᱾ ᱟᱨ ᱱᱤᱭᱟᱹ ᱛᱟᱭᱱᱚᱢ ᱛᱮᱱᱟᱜ ᱡᱟᱦᱟᱸ ᱪᱤᱴᱷᱤ ᱥᱟᱠᱟᱢ, ᱟᱨ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ ᱦᱚᱨᱤᱯᱚᱫᱚ ᱥᱚᱨᱮᱱ, ᱵᱨᱮᱠᱮᱴ ᱨᱮ ᱚᱞ ᱢᱮᱱᱟᱜᱼᱟ ᱦᱟᱲᱟᱢ ᱵᱟᱫᱚᱞ, ᱟᱛᱳ ᱯᱷᱩᱴᱩᱵᱮᱲᱤᱭᱟᱹ, ᱰᱟᱠ ᱚᱲᱟᱜ ᱢᱩᱨᱟᱹ ᱢᱩᱦᱞᱤ, ᱛᱷᱟᱱᱟ ᱨᱟᱭᱯᱩᱨ, ᱡᱮᱞᱟ ᱫᱚ ᱵᱟᱸᱠᱩᱲᱟ ᱠᱷᱚᱱ᱾ ᱟᱨ ᱱᱚᱣᱟ ᱪᱤᱴᱷᱤ ᱥᱟᱠᱟᱢ ᱨᱮ ᱡᱟᱦᱟᱸ ᱚᱞ ᱟᱠᱟᱱᱟ, ᱢᱟᱱᱚᱛᱟᱱ ᱜᱚᱢᱠᱮ ᱡᱟᱦᱟᱸᱭ ᱚᱞ ᱮᱫᱟ, ᱱᱚᱣᱟ ᱫᱚ ᱟᱞᱞᱟᱫᱤ ᱟᱢ ᱞᱟᱹᱜᱤᱫ ᱜᱮ ᱪᱤᱴᱷᱤ ᱥᱟᱠᱟᱢ᱾ ᱟᱫᱚ ᱱᱚᱣᱟ ᱪᱤᱴᱷᱤ ᱥᱟᱠᱟᱢ ᱟᱢᱮᱢ ᱯᱟᱲᱦᱟᱣᱟ ᱥᱮ ᱤᱧ ᱯᱟᱲᱦᱟᱣᱟ? ᱟᱪᱪᱷᱟ, ᱤᱧ ᱞᱟᱹᱜᱤᱫ? ᱟᱢᱮᱢ ᱯᱟᱲᱦᱟᱣᱟ? ᱵᱟᱝ, ᱱᱚᱣᱟ ᱫᱚ ᱛᱟᱦᱞᱮ ᱟᱢ ᱜᱮ ᱯᱟᱲᱦᱟᱣ ᱛᱟᱵᱚᱱ ᱢᱮ᱾ ᱦᱳᱭ᱾ ᱱᱚᱣᱟ ᱪᱤᱴᱷᱤ ᱥᱟᱠᱟᱢ ᱨᱮ ᱱᱚᱝᱠᱟ ᱜᱚᱢᱠᱮ ᱚᱞᱮᱫ ᱠᱟᱱᱟ ᱡᱮ ᱯᱟᱨᱚᱢᱮᱱ ᱟᱸᱡᱚᱢᱤᱭᱟᱹ ᱟᱠᱷᱲᱟ ᱨᱮ ᱟᱢ ᱡᱟᱦᱟᱸ ᱢᱩᱪᱟᱹᱫ ᱠᱟᱛᱷᱟᱢ ᱞᱟᱹᱭ ᱞᱮᱫᱟ, ᱚᱱᱟ ᱤᱫᱤ ᱠᱟᱛᱮᱫ ᱜᱮ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ᱾ ᱟᱪᱪᱷᱟ᱾ ᱚᱞᱮᱫ ᱠᱟᱱᱟ ᱱᱚᱝᱠᱟ, ᱪᱟᱞᱟᱣᱮᱱ ᱟᱸᱡᱚᱢᱤᱭᱟᱹ ᱟᱠᱷᱲᱟ ᱨᱮ ᱢᱟᱹᱭ ᱟᱞᱞᱟᱫᱤ ᱢᱩᱨᱢᱩ ᱞᱟᱹᱭ ᱛᱚᱨᱟ ᱠᱮᱫᱼᱟ, ᱱᱤᱭᱟᱹ ᱞᱚᱞᱚ ᱥᱤᱛᱩᱝ ᱡᱚᱠᱷᱮᱡ ᱫᱟᱨᱮ ᱱᱟᱹᱲᱤ ᱨᱮᱱ ᱪᱮᱬᱮ ᱪᱩᱯᱲᱤ ᱫᱟᱜ ᱠᱚᱫᱚ ᱡᱟᱦᱟᱱᱟᱜ ᱨᱮ ᱮᱢᱟ ᱠᱚ ᱢᱟᱵᱚᱱ ᱵᱟᱲᱮ᱾ ᱚᱱᱟᱜᱮ ᱱᱩᱭ ᱢᱟᱹᱭᱟᱜ ᱩᱭᱦᱟᱹᱨ ᱵᱷᱟᱹᱵᱤᱛ ᱠᱟᱹᱴᱤᱡ ᱤᱧ ᱦᱟᱞᱟᱝ ᱨᱟᱠᱟᱵ ᱠᱮᱫᱟ᱾ ᱱᱚᱣᱟ ᱫᱚ ᱟᱹᱰᱤ ᱡᱚᱛᱷᱟᱛ ᱠᱟᱛᱷᱟ ᱜᱮ ᱞᱟᱹᱭ ᱥᱚᱫᱚᱨ ᱠᱮᱫᱟ᱾ ᱱᱩᱠᱩ ᱪᱮᱬᱮ ᱪᱩᱯᱲᱤ, ᱵᱤᱨ ᱨᱮᱱ ᱡᱤᱭᱟᱹᱞᱤ, ᱢᱟᱹᱱᱢᱤ ᱥᱟᱞᱟᱜ ᱥᱟᱹᱜᱟᱹᱭ ᱢᱮᱱᱟᱜ ᱛᱟᱠᱚ ᱞᱮᱠᱟᱜᱮ᱾ ᱪᱮᱬᱮ ᱪᱩᱯᱲᱤ ᱠᱚᱫᱚ ᱫᱟᱨᱮ ᱱᱟᱹᱲᱤ, ᱥᱟᱠᱟᱢ ᱫᱟᱱᱟᱝ ᱠᱚᱨᱮ ᱠᱚ ᱛᱟᱦᱮᱱᱟ᱾ ᱫᱟᱜ ᱡᱟᱹᱯᱩᱫ, ᱨᱟᱵᱟᱝ ᱥᱤᱛᱩᱝ, ᱚᱱᱟ ᱠᱚᱨᱮ ᱜᱮᱠᱚ ᱟᱠᱚᱣᱟᱜ ᱡᱤᱣᱤ ᱠᱚ ᱠᱷᱟᱸᱰᱟᱣ ᱛᱟᱠᱚᱣᱟ᱾ ᱟᱫᱚᱢ ᱠᱚᱫᱚ ᱫᱟᱨᱮ ᱱᱟᱹᱲᱤ ᱨᱮᱭᱟᱜ ᱡᱚ ᱵᱟᱦᱟ ᱵᱤᱞᱤ ᱠᱚ ᱟᱨ ᱟᱫᱚᱢ ᱠᱚᱫᱚ ᱵᱟᱹᱫᱽ ᱵᱟᱹᱭᱦᱟᱹᱲ ᱨᱮ ᱛᱤᱡᱩ ᱠᱚ, ᱥᱚᱥᱨᱚᱡ, ᱜᱷᱩᱜᱽᱲᱤ, ᱥᱩᱣᱟᱹᱨᱤ ᱮᱢᱟᱱ ᱠᱚ ᱡᱚᱢ ᱠᱟᱛᱮᱫ ᱠᱚ ᱛᱟᱦᱮᱱᱟ᱾ ᱟᱨ ᱵᱤᱨ ᱨᱮᱱ ᱡᱤᱭᱟᱹᱞᱤ ᱠᱚᱫᱚ ᱟᱫᱚᱢ ᱟᱫᱚᱢ ᱡᱚᱠᱷᱟᱡ ᱟᱠᱚ ᱜᱮ ᱡᱚᱯᱚᱢᱚᱜᱼᱟ ᱠᱚ᱾ ᱱᱚᱣᱟ ᱜᱮ ᱞᱟᱹᱭ ᱜᱟᱱᱚᱜᱼᱟ, ᱱᱚᱣᱟ ᱠᱚᱫᱚ ᱥᱤᱥᱤᱨᱡᱟᱹᱣᱤᱡ ᱥᱤᱨᱡᱚᱱ ᱜᱮ ᱠᱟᱱᱟ᱾ ᱱᱩᱠᱩ ᱡᱟᱦᱟᱸᱭ ᱪᱮᱬᱮ ᱪᱩᱯᱲᱤ ᱫᱟᱨᱮ ᱱᱟᱹᱲᱤ ᱠᱚᱨᱮ ᱠᱚ ᱛᱟᱦᱮᱱᱟ, ᱢᱟᱹᱱᱢᱤ ᱥᱟᱞᱟᱜ ᱦᱚᱸ ᱥᱟᱹᱜᱟᱹᱭ ᱫᱚ ᱢᱮᱱᱟᱜ ᱛᱟᱠᱚᱣᱟ᱾ ᱚᱱᱟᱛᱮ ᱱᱩᱠᱩ ᱪᱮᱬᱮ ᱪᱩᱯᱲᱤ ᱟᱛᱳ ᱴᱚᱞᱟ ᱥᱩᱨ ᱥᱩᱯᱩᱨ ᱫᱟᱨᱮ ᱱᱟᱹᱲᱤ ᱠᱚᱨᱮ ᱜᱮ ᱵᱟᱥᱟ ᱠᱟᱛᱮᱫ ᱠᱚ ᱛᱟᱦᱮᱱᱟ᱾ ᱱᱚᱣᱟ ᱫᱚ ᱩᱱᱠᱩ ᱦᱚᱸ ᱵᱟᱰᱟᱭ ᱢᱮᱱᱟᱜ ᱛᱟᱠᱚᱣᱟ᱾ ᱪᱮᱫ ᱞᱮᱠᱟ ᱟᱵᱚ ᱢᱟᱹᱱᱢᱤ ᱪᱟᱹᱥᱤᱵᱟᱹᱥᱤ ᱦᱚᱲ ᱮᱨᱚᱜ ᱵᱚᱸᱜᱟ, ᱡᱷᱮᱸᱴ ᱵᱚᱸᱜᱟ ᱱᱟᱱᱟ ᱦᱩᱱᱟᱹᱨ ᱦᱳᱲᱳ ᱤᱛᱟᱹ ᱠᱚᱵᱚᱱ ᱮᱨᱟ, ᱩᱱᱠᱩ ᱦᱚᱸ ᱱᱚᱣᱟ ᱚᱠᱛᱚ ᱨᱮ ᱟᱠᱚᱣᱟᱜ ᱤᱛᱟᱹ ᱫᱟᱨᱮ ᱨᱮ ᱮᱨ ᱠᱟᱛᱮᱫ ᱛᱩᱠᱟᱹ ᱨᱮ ᱮᱨ ᱚᱢᱚᱱᱟ ᱟᱨ ᱵᱟᱹᱫᱽ ᱵᱟᱹᱭᱦᱟᱹᱲ ᱨᱮ ᱚᱢᱚᱱ ᱟᱠᱟᱱ ᱦᱳᱲᱳ ᱠᱚ, ᱛᱚᱞᱟ ᱠᱚ, ᱚᱱᱟ ᱨᱮᱱ ᱛᱤᱡᱩ ᱠᱚ ᱡᱚᱢ ᱠᱚᱣᱟ᱾ ᱛᱟᱦᱞᱮ ᱪᱤᱠᱟᱹᱛᱮ ᱵᱟᱢ ᱞᱟᱹᱭᱟ ᱱᱩᱠᱩ ᱪᱮᱬᱮ ᱪᱩᱯᱲᱤᱡ ᱦᱚᱸ ᱢᱟᱹᱱᱢᱤ ᱥᱟᱞᱟᱜ ᱡᱚᱯᱲᱟᱣ ᱵᱟᱹᱱᱩᱜ ᱠᱚᱣᱟ? ᱱᱩᱠᱩ ᱦᱚᱸ ᱱᱚᱣᱟ ᱥᱟᱪᱟᱨᱦᱮᱫ ᱦᱚᱭ ᱦᱤᱸᱥᱤᱫ ᱵᱟᱧᱪᱟᱣ ᱨᱮ ᱢᱮᱱᱟᱜ ᱠᱚᱣᱟ᱾ ᱵᱤᱨ ᱨᱮᱱ ᱡᱤᱭᱟᱹᱞᱤ ᱦᱚᱸ ᱟᱹᱰᱤ ᱞᱮᱠᱟᱱ ᱢᱮᱱᱟᱜ ᱠᱚᱣᱟ ᱟᱨ ᱵᱤᱨ ᱨᱮᱜᱮ ᱠᱚ ᱛᱟᱦᱮᱱᱟ᱾ ᱱᱩᱠᱩ ᱦᱚᱸ ᱥᱟᱪᱟᱨᱦᱮᱫ ᱦᱚᱭ ᱦᱤᱸᱥᱤᱫ ᱫᱚ ᱵᱟᱧᱪᱟᱣ ᱨᱮᱜᱮ ᱠᱚ ᱛᱟᱦᱮᱱᱟ᱾ ᱪᱮᱬᱮ ᱪᱩᱯᱲᱤ ᱫᱟᱨᱮ ᱱᱟᱹᱲᱤ ᱠᱚᱨᱮ ᱠᱚ ᱛᱟᱦᱮᱱᱟ ᱟᱨ ᱵᱤᱨ ᱡᱤᱭᱟᱹᱞᱤ ᱫᱚ ᱵᱤᱨ ᱵᱩᱨᱩ ᱠᱚᱨᱮ ᱠᱚ ᱛᱟᱦᱮᱱᱟ᱾ ᱱᱤᱛᱚᱜ ᱱᱚᱝᱠᱟᱱ ᱚᱠᱛᱚ ᱥᱮᱴᱮᱨ ᱟᱠᱟᱱᱟ, ᱵᱤᱨ ᱵᱩᱨᱩ ᱩᱡᱟᱹᱲᱚᱜ ᱠᱟᱱᱟ, ᱫᱟᱨᱮ ᱱᱟᱹᱲᱤ ᱢᱟᱜ ᱥᱟᱵᱟᱲᱚᱜ ᱠᱟᱱᱟ, ᱚᱛ ᱵᱷᱤᱛᱨᱤ ᱠᱷᱚᱱ ᱥᱟᱵᱢᱟᱨᱥᱟᱞ ᱛᱮᱭᱟᱨ ᱠᱟᱛᱮᱫ ᱯᱟᱛᱟᱞ ᱨᱮᱱᱟᱜ ᱫᱟᱜ ᱟᱸᱡᱮᱫᱚᱜ ᱠᱟᱱᱟ᱾ ᱚᱱᱟ ᱥᱟᱶᱛᱮ ᱜᱟᱰᱟ, ᱢᱩᱰᱩ, ᱡᱷᱟᱨᱱᱟ ᱫᱟᱜ ᱟᱸᱡᱮᱫᱚᱜ ᱠᱟᱱᱟ ᱟᱨ ᱪᱮᱬᱮ ᱪᱩᱯᱲᱤ, ᱵᱤᱨ ᱡᱤᱭᱟᱹᱞᱤ ᱦᱮᱡᱮᱞ ᱜᱮᱡᱮᱞ ᱠᱟᱛᱮ ᱟᱫ ᱪᱟᱵᱟᱜ ᱠᱟᱱᱟ᱾ ᱱᱚᱣᱟ ᱠᱚ ᱨᱩᱠᱷᱤᱭᱟᱹ ᱞᱟᱹᱜᱤᱫ ᱫᱚ ᱟᱵᱚ ᱦᱚᱸ ᱫᱟᱭᱵᱷᱟᱨ ᱦᱟᱛᱟᱣ ᱦᱩᱭᱩᱜ ᱛᱟᱵᱚᱱᱟ᱾ ᱚᱱᱟᱛᱮ ᱤᱧ ᱯᱟᱦᱴᱟ ᱥᱮᱫ ᱠᱷᱚᱱ ᱟᱞᱞᱟᱫᱤ ᱢᱩᱨᱢᱩ ᱫᱚ ᱥᱟᱭ ᱥᱟᱭ ᱥᱟᱨᱦᱟᱣ ᱮᱢ ᱠᱟᱛᱮ ᱚᱞ ᱫᱚᱧ ᱢᱩᱪᱟᱹᱫ ᱠᱮᱫᱟ᱾ ᱦᱳᱭ, ᱪᱤᱴᱷᱤ ᱥᱟᱠᱟᱢ ᱨᱮᱭᱟᱜ ᱚᱞ ᱫᱚ ᱢᱩᱪᱟᱹᱫ ᱮᱱᱟ᱾ ᱟᱞᱞᱟᱫᱤ, ᱱᱚᱣᱟ ᱵᱟᱵᱚᱛ ᱟᱢ ᱡᱟᱦᱟᱱᱟᱜ ᱮᱢ ᱞᱟᱹᱭᱟᱜᱼᱟ? ᱦᱳᱭ ᱜᱚᱢᱠᱮ, ᱟᱢ ᱦᱚᱸ ᱟᱹᱰᱤ ᱟᱹᱰᱤ ᱥᱟᱨᱦᱟᱣ ᱱᱚᱣᱟ ᱪᱤᱴᱷᱤ ᱥᱟᱠᱟᱢ ᱵᱷᱮᱡᱟ ᱞᱟᱹᱜᱤᱫ᱾ ᱟᱨ ᱱᱚᱣᱟ ᱪᱤᱴᱷᱤ ᱥᱟᱠᱟᱢ ᱫᱚ ᱥᱩᱫᱷᱩ ᱤᱧ ᱥᱩᱢᱩᱝ ᱞᱟᱹᱜᱤᱫ ᱫᱚ ᱵᱟᱝ, ᱟᱵᱚ ᱥᱟᱱᱟᱢ ᱠᱚ ᱞᱟᱹᱜᱤᱫ ᱜᱮ᱾ ᱡᱟᱦᱟᱸ ᱠᱟᱛᱷᱟᱧ ᱞᱟᱹᱭ ᱞᱮᱜᱼᱟ, ᱪᱮᱬᱮ ᱪᱩᱯᱲᱤ ᱠᱚ ᱞᱟᱹᱜᱤᱫ ᱠᱟᱹᱴᱤᱡ ᱫᱟᱜ ᱵᱚᱱ ᱫᱚᱦᱚ ᱠᱟᱜ ᱢᱟ᱾ ᱟᱫᱚ ᱱᱚᱣᱟ ᱤᱧᱟᱹᱜ ᱠᱟᱛᱷᱟ ᱟᱨᱦᱚᱸ ᱵᱩᱴᱟᱹ ᱥᱟᱺᱦᱤᱡ ᱥᱟᱵ ᱨᱟᱠᱟᱵ ᱞᱟᱹᱜᱤᱫ ᱟᱹᱰᱤ ᱟᱹᱰᱤ ᱥᱟᱨᱦᱟᱣ ᱜᱚᱢᱠᱮ᱾ ᱦᱳᱭ, ᱢᱟᱱᱚᱛᱟᱱ ᱦᱚᱨᱤᱯᱚᱫᱚ ᱜᱚᱢᱠᱮ, ᱟᱭᱢᱟ ᱟᱭᱢᱟ ᱥᱟᱨᱦᱟᱣ ᱟᱢ ᱦᱚᱸ ᱱᱚᱣᱟ ᱪᱤᱴᱷᱤ ᱥᱟᱠᱟᱢ ᱥᱟᱱᱛᱟᱲᱤ ᱟᱠᱷᱲᱟ ᱨᱮ ᱠᱩᱞ ᱠᱷᱟᱹᱛᱤᱨ᱾ ᱟᱨ ᱟᱢᱟᱜ ᱴᱷᱤᱠᱟᱹᱱᱟ ᱫᱚ ᱟᱛᱳ ᱯᱷᱩᱴᱩᱵᱮᱲᱤᱭᱟᱹ, ᱰᱟᱠᱚᱲᱟ ᱢᱩᱨᱟᱹ ᱢᱩᱦᱞᱤ, ᱛᱷᱟᱱᱟ ᱨᱟᱭᱯᱩᱨ, ᱡᱮᱞᱟ ᱫᱚ ᱵᱟᱸᱠᱩᱲᱟ᱾ ᱱᱚᱝᱠᱟ ᱜᱮ ᱥᱟᱱᱛᱟᱲᱤ ᱟᱠᱷᱲᱟ ᱟᱸᱡᱚᱢ ᱤᱫᱤ ᱛᱟᱵᱚᱱ ᱢᱮ ᱟᱨ ᱟᱸᱡᱚᱢ ᱠᱟᱛᱮ ᱟᱢᱟᱜ ᱪᱤᱴᱷᱤ ᱥᱟᱠᱟᱢ ᱦᱚᱸ ᱱᱚᱝᱠᱟ ᱜᱮ ᱠᱩᱞ ᱟᱞᱮ ᱢᱮ᱾ ᱦᱳᱭ ᱟᱞᱞᱟᱫᱤ, ᱱᱤᱭᱟᱹ ᱛᱟᱭᱱᱚᱢ ᱨᱮᱱᱟᱜ ᱪᱤᱴᱷᱤ ᱥᱟᱠᱟᱢ ᱢᱟ ᱧᱮᱞ ᱛᱟᱵᱚᱱ ᱢᱮ᱾ ᱱᱤᱭᱟᱹ ᱛᱟᱭᱱᱚᱢ ᱫᱚ ᱥᱮᱨᱮᱧ ᱟᱸᱡᱚᱢ ᱞᱟᱹᱜᱤᱫ ᱱᱮᱦᱚᱨ ᱪᱤᱴᱷᱤ ᱥᱟᱠᱟᱢ ᱠᱚ ᱵᱷᱮᱡᱟ ᱟᱠᱟᱫᱟ ᱰᱟᱠ ᱛᱟᱞᱟᱛᱮ ᱢᱟᱹᱱ ᱦᱚᱨᱤᱯᱚᱫᱚ ᱦᱮᱢᱵᱽᱨᱚᱢ, ᱟᱛᱳ ᱨᱟᱡᱟᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱡᱮᱞᱟ ᱵᱟᱸᱠᱩᱲᱟ ᱠᱷᱚᱱᱟᱜ᱾ ᱚᱠᱚᱭᱟᱜ ᱥᱮᱨᱮᱧ ᱮ ᱱᱮᱦᱚᱨ ᱟᱠᱟᱫᱟ? ᱥᱮᱨᱮᱧ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ᱾ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱟᱸᱡᱚᱢ ᱞᱟᱹᱜᱤᱫ ᱰᱟᱠ ᱛᱟᱞᱟᱛᱮ ᱱᱚᱣᱟ ᱪᱤᱴᱷᱤ ᱥᱟᱠᱟᱢ ᱫᱚᱭ ᱠᱳᱞ ᱟᱠᱟᱫᱟ ᱢᱟᱱᱚᱛᱟᱱ ᱦᱚᱨᱤᱯᱚᱫᱚ ᱦᱮᱢᱵᱽᱨᱚᱢ, ᱟᱛᱳ ᱨᱟᱡᱟᱢᱮᱞᱟ, ᱰᱟᱠ ᱚᱲᱟᱜ ᱞᱚᱪᱷᱢᱚᱱᱯᱩᱨ, ᱛᱷᱟᱱᱟ ᱜᱚᱝᱜᱟᱡᱚᱞ ᱜᱷᱟᱴᱤ, ᱡᱮᱞᱟ ᱫᱚ ᱵᱟᱸᱠᱩᱲᱟ ᱠᱷᱚᱱ᱾ ᱢᱟ ᱮᱱᱠᱷᱟᱱ ᱜᱚᱢᱠᱮ, ᱟᱢᱟᱜ ᱱᱮᱦᱚᱨ ᱛᱮᱱᱟᱜ ᱥᱮᱨᱮᱧ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱱᱚᱣᱟᱴᱟᱜ ᱫᱚᱝ ᱥᱮᱨᱮᱧ ᱟᱸᱡᱚᱢ ᱛᱟᱵᱚᱱ ᱢᱮ᱾ ᱯᱷᱟᱹᱜᱩᱱ ᱵᱚᱸᱜᱟ ᱥᱟᱶᱛᱮ ᱥᱟᱹᱜᱩᱱ ᱜᱤᱨᱟᱹ ᱯᱤᱭᱚᱢ ᱥᱮᱴᱮᱨᱟᱫᱤᱧ, ᱥᱟᱹᱜᱩᱱ ᱜᱤᱨᱟᱹ ᱯᱤᱭᱚᱢ ᱥᱮᱴᱮᱨᱟᱫᱤᱧ᱾ ᱥᱟᱺᱜᱤᱧ ᱠᱚ ᱜᱚᱝ ᱮᱧ ᱠᱟᱱ ᱥᱟᱺᱜᱤᱧ ᱫᱤᱥᱚᱢ ᱨᱮ, ᱡᱟᱱᱟᱢ ᱫᱤᱥᱚᱢ ᱯᱤᱭᱚ ᱪᱤᱠᱟᱹ ᱫᱚᱝ ᱥᱮᱨᱮᱧ ᱵᱚᱱ ᱟᱸᱡᱚᱢ ᱠᱮᱫᱟ᱾ ᱱᱤᱭᱟᱹ ᱛᱟᱭᱱᱚᱢ ᱟᱨ ᱢᱤᱫᱴᱟᱝ ᱪᱤᱴᱷᱤ ᱥᱟᱠᱟᱢ ᱥᱮᱴᱮᱨ ᱟᱠᱟᱱᱟ ᱰᱟᱠ ᱛᱟᱞᱟᱛᱮ᱾ ᱱᱚᱣᱟ ᱫᱚ ᱠᱤᱥᱠᱩ ᱵᱟᱠᱷᱳᱞ ᱨᱮᱱ ᱠᱚ ᱵᱷᱮᱡᱟ ᱟᱠᱟᱫᱟ᱾ ᱟᱛᱳ ᱫᱚ ᱢᱩᱴᱨᱟ, ᱵᱨᱮᱠᱮᱴ ᱨᱮ ᱛᱟᱞᱮ ᱵᱟᱜᱟᱱ, ᱰᱟᱠ ᱚᱲᱟᱜ ᱵᱚᱲᱩᱣᱟ ᱢᱚᱦᱮᱥ, ᱛᱷᱟᱱᱟ ᱢᱮᱢᱟᱨᱤ, ᱡᱮᱞᱟ ᱯᱩᱨᱵᱚ ᱵᱚᱨᱫᱷᱚᱢᱟᱱ ᱠᱷᱚᱱᱟᱜ᱾ ᱟᱪᱪᱷᱟ᱾ ᱥᱮᱨᱮᱧ ᱫᱚᱠᱚ ᱟᱸᱡᱚᱢᱟ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱟᱸᱡᱚᱢ ᱞᱟᱹᱜᱤᱫ ᱱᱮᱦᱚᱨ ᱠᱚ ᱫᱚᱦᱚ ᱟᱠᱟᱫᱟ ᱚᱢᱚᱨ ᱠᱤᱥᱠᱩ, ᱫᱷᱚᱨᱚᱢ ᱠᱤᱥᱠᱩ, ᱵᱩᱨᱩ ᱵᱟᱦᱟ ᱠᱤᱥᱠᱩ ᱟᱨ ᱢᱤᱛᱟᱞᱤ ᱠᱤᱥᱠᱩ᱾ ᱦᱳᱭ, ᱠᱤᱥᱠᱩ ᱵᱟᱠᱷᱳᱞ ᱠᱷᱚᱱ ᱱᱚᱣᱟ ᱱᱮᱦᱚᱨ ᱪᱤᱴᱷᱤ ᱥᱟᱠᱟᱢ ᱫᱚ ᱦᱮᱡ ᱥᱮᱴᱮᱨ ᱟᱠᱟᱱᱟ᱾ ᱟᱛᱳ ᱢᱩᱴᱨᱟ, ᱵᱨᱮᱠᱮᱴ ᱚᱞ ᱢᱮᱱᱟᱜᱼᱟ ᱛᱟᱞᱮ ᱵᱟᱜᱟᱱ, ᱰᱟᱠ ᱚᱲᱟᱜ ᱵᱚᱲᱩᱣᱟ ᱢᱚᱦᱮᱥ, ᱛᱷᱟᱱᱟ ᱢᱮᱢᱟᱨᱤ, ᱡᱮᱞᱟ ᱫᱚ ᱯᱩᱨᱵᱚ ᱵᱚᱨᱫᱷᱚᱢᱟᱱ ᱠᱷᱚᱱ᱾ ᱟᱨ ᱱᱩᱠᱩ ᱫᱚ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱟᱸᱡᱚᱢ ᱞᱟᱹᱜᱤᱫ ᱱᱚᱣᱟ ᱱᱮᱦᱚᱨ ᱪᱤᱴᱷᱤ ᱥᱟᱠᱟᱢ ᱫᱚᱠᱚ ᱠᱩᱞ ᱟᱠᱟᱫᱟ᱾ ᱱᱮᱦᱚᱨ ᱛᱮᱱ ᱠᱚᱫᱚ ᱚᱢᱚᱨ ᱠᱤᱥᱠᱩ, ᱫᱷᱚᱨᱚᱢ ᱠᱤᱥᱠᱩ, ᱵᱩᱨᱩ ᱵᱟᱦᱟ ᱠᱤᱥᱠᱩ ᱟᱨ ᱢᱤᱛᱟᱞᱤ ᱠᱤᱥᱠᱩ᱾ ᱢᱟ ᱮᱱᱠᱷᱟᱱ ᱟᱯᱮ ᱠᱚᱣᱟᱜ ᱱᱮᱦᱚᱨ ᱛᱮᱱᱟᱜ ᱥᱮᱨᱮᱧ ᱟᱸᱡᱚᱢ ᱛᱟᱵᱚᱱ ᱯᱮ᱾ ᱟᱠᱷᱲᱟ ᱛᱟᱞᱟ ᱯᱩᱠᱷᱨᱤ ᱠᱤᱥᱟᱹᱲ ᱠᱩᱞᱤ ᱠᱩᱞᱤ ᱛᱮ ᱵᱩᱞᱟᱹᱣ᱾ ᱵᱩᱞᱟᱹᱱ ᱵᱩᱞᱟᱹᱱ ᱛᱮ ᱫᱟᱜ ᱫᱚ ᱞᱤᱸᱜᱤᱱᱟ, ᱜᱟᱛᱮ ᱧᱮᱥᱮ ᱠᱚᱣᱟᱜ ᱵᱟᱹᱫᱽ ᱨᱮ᱾ ᱵᱩᱞᱟᱹᱱ ᱵᱩᱞᱟᱹᱱ ᱛᱮ ᱫᱟᱜ ᱫᱚ ᱱᱮᱦᱚᱨ ᱥᱮᱨᱮᱧ ᱯᱮ ᱟᱸᱡᱚᱢ ᱠᱮᱫ ᱛᱟᱵᱚᱱᱟ ᱟᱨ ᱧᱮᱞ ᱧᱮᱞ ᱛᱮ ᱛᱮᱦᱮᱧᱟᱜ ᱱᱚᱣᱟ ᱟᱸᱡᱚᱢᱤᱭᱟᱹ ᱟᱠᱷᱲᱟ ᱨᱮᱭᱟᱜ ᱚᱠᱛᱚ ᱦᱚᱸ ᱢᱩᱪᱟᱹᱫ ᱦᱤᱡᱩᱜ ᱠᱟᱱᱟ᱾ ᱦᱳᱭ, ᱟᱸᱡᱚᱢᱤᱭᱟᱹ ᱟᱠᱷᱲᱟ ᱨᱮᱭᱟᱜ ᱢᱩᱪᱟᱹᱫ ᱨᱮ ᱡᱟᱦᱟᱸ ᱞᱟᱹᱭ ᱛᱮᱱᱟᱜ, ᱚᱱᱟ ᱫᱚ ᱥᱟᱱᱟᱢ ᱠᱚᱜᱮ ᱯᱮ ᱵᱟᱲᱟᱭᱟ ᱡᱮ ᱪᱤᱴᱷᱤ ᱥᱟᱠᱟᱢ ᱫᱚ ᱠᱩᱞ ᱛᱟᱵᱚᱱ ᱯᱮ᱾ ᱟᱨ ᱦᱳᱭ, ᱪᱤᱴᱷᱤ ᱥᱟᱠᱟᱢ ᱠᱩᱞ ᱨᱮᱭᱟᱜ ᱡᱟᱦᱟᱸ ᱴᱷᱤᱠᱟᱹᱱᱟ, ᱰᱟᱠ ᱴᱷᱤᱠᱟᱹᱱᱟ, ᱟᱞᱟᱫᱤ ᱢᱟ ᱞᱟᱹᱭ ᱟᱠᱚ ᱢᱮ᱾ ᱦᱳᱭ, ᱰᱟᱠ ᱛᱟᱞᱟᱛᱮ ᱪᱤᱴᱷᱤ ᱥᱟᱠᱟᱢ ᱵᱷᱮᱡᱟᱭ ᱛᱟᱵᱚᱱ ᱯᱮ ᱱᱚᱣᱟ ᱴᱷᱤᱠᱟᱹᱱᱟ ᱛᱮ, ᱥᱟᱱᱛᱟᱲᱤ ᱟᱠᱷᱲᱟ, care of Station Director, Akashvani Bhavan, Kolkata, Eden Gardens, Kolkata 700001᱾ ᱰᱟᱠ ᱛᱟᱞᱟᱛᱮ ᱡᱮᱞᱮᱠᱟ ᱪᱤᱴᱷᱤ ᱥᱟᱠᱟᱢ ᱯᱮ ᱠᱳᱞᱟ, ᱚᱱᱠᱟᱜᱮ ᱥᱟᱱᱛᱟᱲᱤ ᱟᱠᱷᱲᱟ ᱨᱮᱭᱟᱜ ᱡᱟᱦᱟᱸ ᱢᱮᱞ ᱴᱷᱤᱠᱟᱹᱱᱟ, ᱚᱱᱟ ᱴᱷᱤᱠᱟᱹᱱᱟ ᱛᱮᱦᱚᱸ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱯᱮ ᱠᱳᱞ ᱫᱟᱲᱮᱭᱟᱜᱼᱟ᱾ ᱢᱮᱞ ᱴᱷᱤᱠᱟᱹᱱᱟ ᱫᱚ ᱦᱩᱭᱩᱜ ᱠᱟᱱᱟ airsanthaliprogram@gmail.com᱾ ᱥᱟᱱᱟᱢᱟᱜ ᱜᱮ ᱦᱩᱰᱤᱧ ᱟᱠᱷᱚᱨ ᱛᱮ ᱚᱞ ᱦᱩᱭᱩᱜᱼᱟ᱾ airsanthaliprogramme। ᱞᱟᱹᱭ ᱱᱚᱣᱟ ᱵᱟᱱᱟᱨ ᱴᱷᱤᱠᱟᱹᱱᱟ ᱛᱟᱞᱟᱛᱮ ᱟᱯᱮ ᱥᱟᱱᱟᱢ ᱞᱮᱠᱟᱱᱟᱜ ᱪᱤᱴᱷᱤ ᱥᱟᱠᱟᱢ ᱱᱚᱣᱟ ᱥᱟᱱᱛᱟᱲᱤ ᱟᱠᱷᱲᱟ ᱨᱮᱭᱟᱜ ᱟᱸᱡᱚᱢᱤᱭᱟᱹ ᱟᱠᱷᱲᱟ ᱨᱮᱯᱮ ᱠᱳᱞ ᱫᱟᱲᱮᱭᱟᱜᱼᱟ᱾ ᱛᱮᱦᱮᱧ ᱫᱚ ᱮᱱᱠᱷᱟᱱ ᱤᱱᱟᱹᱜ ᱜᱮ᱾ ᱥᱟᱱᱟᱢ ᱠᱚ ᱱᱟᱯᱟᱭ ᱛᱮ ᱱᱤᱨᱟᱹᱭ ᱛᱮ ᱛᱟᱦᱮᱱ ᱛᱟᱵᱚᱱ ᱯᱮ᱾ ᱟᱹᱞᱤᱧ ᱟᱨ ᱪᱤᱴᱷᱤ ᱥᱟᱠᱟᱢ ᱠᱚᱦᱚᱸ ᱟᱹᱰᱤ ᱞᱚᱜᱚᱱ ᱵᱷᱮᱡᱟᱭ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ᱾ ᱟᱹᱞᱤᱧ ᱵᱟᱱᱟ ᱦᱚᱲ ᱯᱟᱦᱴᱟ ᱠᱷᱚᱱ ᱜᱮ ᱛᱟᱦᱮᱸᱭᱮᱱᱟ ᱡᱚᱦᱟᱨ᱾ ᱟᱸᱡᱚᱢ ᱠᱮᱫ ᱛᱟᱵᱚᱱᱟᱯᱮ ᱟᱸᱡᱚᱢᱤᱭᱟᱹ ᱟᱠᱷᱲᱟ᱾ ᱥᱟᱯᱲᱟᱣ ᱨᱮᱫᱚᱭ ᱛᱟᱦᱮᱸ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱠᱚᱨᱚᱱ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱯᱷᱤᱞᱤᱯ ᱴᱩᱰᱩ ᱟᱨ ᱥᱟᱶᱛᱮᱱ ᱠᱚᱣᱟᱜ ᱥᱮᱨᱮᱧ᱾ ᱤᱱᱟᱹ ᱵᱮᱜᱚᱨ ᱪᱟᱥᱵᱟᱥ ᱦᱤᱸᱥ ᱨᱮ ᱟᱸᱡᱚᱢᱚᱜᱼᱟ ᱪᱟᱥ ᱠᱟᱹᱢᱤ ᱨᱮ ᱱᱟᱦᱟᱜ ᱴᱮᱠᱱᱳᱞᱚᱡᱤ ᱨᱮᱭᱟᱜ ᱵᱮᱵᱚᱦᱟᱨ᱾ ᱱᱚᱣᱟ ᱥᱟᱛᱟᱢ ᱵᱟᱵᱚᱛ ᱨᱚᱛᱚᱱ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾